ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟ ᱮᱱᱠᱷᱟᱱ ᱛᱮᱦᱮᱧ ᱫᱚ ᱟᱨᱦᱚᱸ ᱚᱱᱟ ᱫᱟᱢᱟᱱ ᱠᱟᱛᱷᱟ ᱨᱮᱜᱮᱧ ᱥᱮᱴᱮᱨᱮᱱ ᱛᱟᱵᱚᱱᱟ᱾ ᱟᱫᱚ ᱱᱚᱣᱟ ᱢᱟᱲᱟᱝ ᱫᱚ 145 ᱦᱟᱹᱵᱤᱡ ᱜᱤᱧ ᱟᱸᱡᱚᱢᱟᱫ ᱵᱚᱱ ᱛᱟᱦᱮᱸᱫ᱾ ᱟᱫᱚ ᱛᱮᱦᱮᱧ ᱠᱷᱚᱱ ᱫᱚ ᱱᱤᱛᱚᱜ ᱫᱚ 146 ᱠᱷᱚᱱ ᱜᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱹᱦᱤ ᱠᱟᱜ ᱢᱟ᱾ 146᱾ ᱟᱢ ᱫᱚ ᱡᱩᱫᱤ ᱡᱟᱦᱟᱸ ᱫᱩᱠᱮ ᱥᱮᱴᱮᱨᱟᱢ, ᱡᱟᱦᱟᱸᱭ ᱡᱩᱫᱤ ᱟᱢ ᱫᱩᱠᱮ ᱥᱮᱴᱮᱨᱟᱢ ᱠᱟᱱ ᱠᱷᱟᱱ, ᱟᱢ ᱫᱚ ᱛᱷᱤᱨ ᱠᱚᱜ ᱥᱮᱬᱟ ᱡᱚᱝ ᱢᱮ᱾ ᱚᱠᱟᱨᱮ ᱟᱢᱛᱮ ᱵᱟᱢ ᱨᱚᱲᱟ, ᱚᱸᱰᱮ ᱫᱚ ᱪᱟᱸᱫᱳ ᱜᱮᱭ ᱨᱚᱲᱟ᱾ 147᱾ ᱤᱧ ᱫᱚ ᱠᱚᱛᱮᱠ ᱦᱚᱲᱤᱧ ᱟᱹᱪᱩ ᱟᱠᱟᱫ ᱠᱚᱣᱟ ᱦᱚᱲᱟᱜ ᱚᱠᱛᱟ ᱞᱟᱹᱜᱤᱫ ᱛᱮ, ᱛᱚᱵᱮ ᱵᱤᱱᱟᱹ ᱠᱩᱲᱟᱹᱭ ᱛᱮᱜᱮ ᱱᱟᱯᱟᱭ ᱠᱚ ᱠᱟᱹᱢᱤ ᱠᱟᱱᱟ᱾ 158᱾ ᱚᱠᱛᱚ ᱥᱟᱞᱟᱜ ᱛᱮ ᱤᱧ ᱫᱩᱧ ᱵᱚᱫᱚᱞ ᱞᱮᱱᱛᱮ, ᱵᱟᱝᱠᱷᱟᱱ ᱵᱟᱹᱲᱤᱡ ᱫᱚ ᱦᱚᱞᱟ ᱦᱚᱸ ᱵᱟᱝ ᱛᱟᱦᱮᱸ ᱠᱟᱱᱟ ᱟᱨ ᱛᱮᱦᱮᱧ ᱦᱚᱸ ᱵᱟᱹᱱᱩᱜᱼᱟ᱾ 149᱾ ᱚᱱᱛᱚᱨ ᱠᱷᱚᱱᱟᱜ ᱫᱚ ᱵᱤᱥ ᱟᱨ ᱢᱚᱪᱟ ᱠᱷᱚᱱᱟᱜ ᱫᱚ ᱦᱮᱲᱮᱢ᱾ ᱟᱭᱢᱟ ᱦᱚᱲ ᱜᱮ ᱱᱚᱝᱠᱟᱱᱟᱜ ᱦᱚᱸᱠᱚ ᱵᱮᱯᱟᱨ ᱜᱮᱭᱟ᱾ 150᱾ ᱵᱟᱹᱲᱤᱡ ᱫᱤᱱ ᱫᱚ ᱥᱟᱱᱟᱢ ᱦᱚᱲᱟᱜ ᱜᱮ ᱦᱤᱡᱩᱜᱼᱟ᱾ ᱚᱱᱟ ᱨᱮᱜᱮ ᱚᱠᱚᱭ ᱫᱚᱭ ᱟᱸᱫᱷᱞᱟᱜᱼᱟ ᱟᱨ ᱚᱠᱚᱭ ᱫᱚᱭ ᱡᱷᱟᱞᱠᱟᱜᱼᱟ᱾ 151᱾ ᱜᱤᱫᱽᱨᱟᱹ ᱚᱠᱛᱚ ᱨᱮ ᱟᱵᱚ ᱟᱭᱳᱼᱵᱟᱵᱟ ᱠᱚ ᱛᱤᱱᱟᱹᱜ ᱡᱟᱹᱨᱩᱲ ᱟᱵᱚᱱᱟ, ᱦᱟᱲᱟᱢ ᱵᱩᱰᱷᱤ ᱚᱠᱛᱚ ᱨᱮ ᱟᱵᱚ ᱦᱚᱸ ᱩᱱᱠᱩ ᱩᱱᱟᱹᱜ ᱜᱮ ᱟᱠᱚ ᱞᱟᱹᱠᱛᱤ ᱟᱠᱚᱣᱟ᱾ 152᱾ ᱟᱭᱳᱼᱵᱟᱵᱟ ᱠᱚ ᱡᱮᱢᱚᱱ ᱟᱵᱚᱣᱟᱜ ᱜᱤᱫᱽᱨᱟᱹ ᱚᱠᱛᱚ ᱨᱮ ᱥᱟᱱᱟᱢᱟᱜ ᱠᱚ ᱠᱩᱲᱟᱹᱣ ᱟᱵᱚᱱᱟ, ᱚᱱᱠᱟᱜᱮ ᱟᱵᱚᱣᱟᱜ ᱦᱚᱸ ᱯᱷᱚᱨᱡᱽ ᱫᱚ ᱱᱚᱣᱟ ᱜᱮ, ᱟᱠᱚᱣᱟᱜ ᱟᱸᱥ ᱦᱚᱸᱵᱚᱱ ᱯᱩᱨᱚᱱ ᱠᱟᱛᱟ ᱠᱚᱢᱟ᱾ 153᱾ ᱡᱩᱫᱤ ᱟᱢ ᱱᱤᱨᱟᱹᱥ ᱚᱠᱛᱚ ᱨᱮ ᱢᱩᱞᱩᱡ ᱥᱟᱺᱦᱤᱡ ᱮᱢ ᱞᱟᱸᱫᱟ ᱫᱟᱲᱮ ᱡᱚᱝᱟ, ᱛᱟᱦᱚᱞᱮ ᱠᱷᱟᱱ ᱱᱚᱣᱟ ᱫᱩᱱᱤᱭᱟᱹ ᱨᱮ ᱚᱠᱚᱭ ᱦᱚᱸ ᱵᱟᱝ ᱠᱚ ᱦᱟᱨᱟᱣ ᱫᱟᱲᱮᱭᱟᱢᱟ᱾ 154᱾ ᱡᱤᱭᱚᱱ ᱫᱚ ᱞᱟᱸᱫᱟ ᱠᱟᱛᱮ ᱜᱮ ᱵᱤᱛᱟᱹᱣ ᱤᱫᱤ ᱢᱮ, ᱦᱮᱸ ᱪᱚᱝ ᱡᱤᱭᱚᱱ ᱨᱮ ᱟᱨᱦᱚᱸ ᱛᱤᱱᱟᱹᱜ ᱪᱚ ᱞᱟᱸᱫᱟ ᱛᱮᱱᱟᱜ ᱵᱟᱹᱠᱤ ᱢᱮᱱᱟᱜᱼᱟ᱾ 155᱾ ᱪᱮᱫ ᱦᱚᱸ ᱚᱥᱚᱢᱵᱷᱚᱵ ᱫᱚ ᱵᱟᱝ ᱠᱟᱱᱟ᱾ ᱡᱟᱦᱟᱸ ᱟᱢᱮᱢ ᱩᱭᱦᱟᱹᱨᱮᱫ ᱠᱟᱱᱟ, ᱚᱱᱟ ᱟᱢᱮᱢ ᱠᱚᱨᱟᱣ ᱫᱟᱲᱮᱭᱟᱜᱼᱟ᱾ 156᱾ ᱱᱚᱣᱟ ᱦᱚᱸᱢ ᱩᱭᱦᱟᱹᱨ ᱵᱷᱟᱵᱽᱱᱟ ᱫᱟᱲᱮᱭᱟᱜᱼᱟ, ᱚᱠᱟ ᱟᱢ ᱛᱤᱥ ᱦᱚᱸ ᱵᱟᱢ ᱠᱚᱨᱟᱣ ᱟᱠᱟᱫᱟ᱾ 157᱾ ᱢᱚᱡᱟᱠ ᱟᱨ ᱯᱩᱭᱥᱟᱹ ᱫᱚ ᱵᱩᱡᱽ ᱥᱩᱡᱽ ᱠᱟᱛᱮ ᱜᱮ ᱩᱲᱟᱹᱣ ᱡᱟᱹᱨᱩᱲᱟ ᱟᱨ ᱦᱚᱸᱥᱞᱟ ᱫᱚᱦᱚ ᱠᱟᱛᱮ ᱜᱮ ᱠᱷᱮᱞᱳᱰ ᱰᱟᱹᱦᱤ ᱨᱮᱫᱚ ᱟᱬᱜᱚ ᱞᱟᱹᱠᱛᱤᱭᱟ᱾ 158᱾ ᱟᱢᱟᱜ ᱥᱟᱥᱮᱛ ᱠᱟᱨᱚᱱ ᱛᱮ ᱮᱴᱟᱜ ᱦᱚᱲᱟᱜ ᱦᱚᱲ ᱵᱟᱛᱟᱣ ᱦᱚᱪᱚ ᱞᱮᱠᱟ ᱛᱮᱫᱚ ᱟᱢᱟᱜ ᱥᱟᱥᱮᱛ ᱫᱚ ᱛᱤᱥ ᱦᱚᱸ ᱵᱟᱝ ᱠᱚᱢᱚᱜ ᱛᱟᱢᱟ᱾ 159᱾ ᱡᱩᱫᱤ ᱟᱢ ᱠᱚᱢ ᱠᱩᱲᱟᱹᱭ ᱛᱮ ᱵᱟᱹᱲᱛᱤᱢ ᱠᱷᱟᱴᱟᱜᱼᱟ, ᱛᱚ ᱚᱱᱠᱟ ᱜᱮ ᱠᱚᱢ ᱠᱷᱟᱴᱟᱣ ᱛᱮ ᱵᱟᱹᱲᱛᱤ ᱠᱩᱲᱟᱹᱭ ᱦᱚᱸᱢ ᱧᱟᱢ ᱫᱟᱲᱮᱭᱟᱜᱼᱟ᱾ 160᱾ ᱮᱴᱟᱜ ᱦᱚᱲᱟᱜ ᱵᱮᱱᱟᱣ ᱦᱚᱨᱛᱮ ᱟᱢ ᱵᱷᱟᱞᱮ ᱧᱚᱜ ᱮᱢ ᱛᱟᱲᱟᱢ ᱤᱫᱤ ᱨᱮᱦᱚᱸ, ᱢᱩᱡᱤᱞ ᱧᱟᱢ ᱡᱚᱝ ᱞᱟᱹᱜᱤᱫ ᱛᱮᱫᱚ ᱟᱯᱱᱟᱨ ᱛᱮ ᱦᱚᱨ ᱵᱮᱱᱟᱣ ᱫᱚ ᱦᱩᱭᱟᱢ ᱜᱮᱭᱟ᱾ ᱢᱟ ᱮᱱᱠᱷᱟᱱ ᱵᱚᱭᱦᱟ, ᱛᱮᱦᱮᱧᱟᱜ ᱫᱟᱢᱟᱱ ᱠᱟᱛᱷᱟ ᱫᱚ ᱱᱚᱰᱮ ᱦᱟᱹᱵᱤᱡ ᱜᱤᱧ ᱟᱸᱡᱚᱢᱟᱫ ᱵᱚᱱᱟ᱾ ᱟᱫᱚ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱟᱦᱟᱜ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱥᱤᱵᱤᱞ ᱜᱚᱰ ᱡᱚᱦᱟᱨ ᱟᱨ ᱫᱩᱞᱟᱹᱲ ᱥᱩᱢᱤᱧ ᱪᱟᱞᱟᱫ ᱵᱚᱱᱟ᱾ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ ᱡᱮᱣᱮᱧ ᱡᱤᱞᱤᱭᱟᱹᱛᱮ᱾